ᱥᱟᱱᱟᱢ ᱠᱚᱜᱮ ᱡᱚᱦᱟᱨ᱾ ᱟᱹᱞᱤᱧ ᱯᱟᱦᱴᱟ ᱠᱷᱚᱱ ᱟᱨ ᱵᱟᱝ ᱱᱚᱣᱟ ᱦᱚᱠ ᱫᱚᱨᱵᱟᱨ ᱯᱟᱦᱴᱟ ᱠᱷᱚᱱ, ᱤᱭᱩᱴᱩᱵᱽ ᱟᱨ ᱵᱟᱝ ᱯᱷᱮᱥᱵᱩᱠ ᱨᱮᱱ ᱜᱟᱛᱮ ᱠᱚ ᱟᱨ ᱵᱟᱝ ᱧᱮᱧᱮᱞᱤᱭᱟᱹ ᱯᱮᱲᱟ ᱦᱚᱲ ᱠᱚ, ᱟᱹᱰᱤ ᱞᱟᱥᱟᱲᱦᱮᱫ ᱜᱚᱰ ᱡᱚᱦᱟᱨ᱾ ᱛᱚᱵᱮ ᱤᱧ ᱫᱚ ᱱᱤᱛᱚᱜ ᱢᱤᱱᱟᱹᱧᱟ, ᱡᱟᱭᱜᱟ ᱵᱟᱯᱮ ᱧᱮᱞ ᱴᱷᱤᱠ ᱫᱟᱲᱮᱭᱟᱜᱼᱟ, ᱤᱧ ᱫᱚ ᱤᱧ ᱛᱮᱜᱮᱧ ᱞᱟᱹᱭᱚᱜᱼᱟ᱾ ᱫᱮᱱᱟᱜ ᱵᱚᱲᱥᱤᱝᱜᱟᱹᱨᱤᱭᱟᱹ ᱯᱚᱧᱪᱟᱭᱮᱛ ᱠᱷᱚᱱ, ᱢᱟᱱᱮ ᱵᱚᱲᱥᱤᱝᱜᱟᱹᱨᱤᱭᱟᱹ ᱯᱚᱧᱪᱟᱭᱮᱛ ᱚᱯᱷᱤᱥ ᱠᱷᱚᱱ ᱥᱤᱭᱟᱹᱲᱤᱭᱟᱹ ᱪᱟᱞᱟᱜ ᱦᱚᱨ ᱨᱮ, ᱥᱤᱭᱟᱹᱲᱤᱭᱟᱹ ᱥᱠᱩᱞ ᱥᱮᱴᱮᱨᱚᱜ ᱞᱟᱦᱟᱨᱮ, ᱱᱚᱣᱟ ᱡᱟᱭᱜᱟ ᱨᱮ ᱢᱤᱱᱟᱹᱧᱟ ᱤᱧ ᱫᱚ᱾ ᱟᱫᱚ ᱤᱧ ᱞᱟᱹᱭ ᱨᱮᱱᱟᱜ ᱠᱟᱛᱷᱟ ᱫᱚ, ᱱᱚᱣᱟ ᱥᱚᱲᱚᱠ ᱛᱮ ᱚᱠᱚᱭ ᱦᱤᱡᱩᱜ ᱥᱮᱱᱚᱜ ᱠᱟᱱᱟ, ᱩᱱᱤ ᱱᱟᱜ ᱚᱱᱟ ᱠᱟᱛᱷᱟ ᱫᱚᱭ ᱞᱟᱹᱭ ᱫᱟᱲᱮᱭᱟᱜᱼᱟ᱾ ᱦᱟᱯᱮ, ᱯᱟᱹᱪᱷᱞᱟᱹ ᱠᱮᱢᱮᱨᱟ ᱯᱚᱨᱮᱧ ᱫᱮᱠᱷᱟᱣ ᱟᱯᱮ ᱜᱮ, ᱯᱟᱹᱪᱷᱞᱟᱹ ᱠᱮᱢᱮᱨᱟ ᱛᱮᱧ ᱫᱮᱠᱷᱟᱣᱟ, ᱟᱫᱚ ᱱᱟᱜ ᱤᱧ ᱨᱚᱲ ᱠᱟᱱᱟ ᱦᱟᱯᱮ᱾ ᱱᱚᱣᱟ ᱫᱚ ᱦᱩᱭᱩᱜ ᱠᱟᱱᱟ ᱥᱤᱭᱟᱹᱲᱤᱭᱟᱹ ᱠᱷᱚᱱ, ᱱᱚᱣᱟ ᱫᱚ ᱦᱩᱭᱩᱜ ᱠᱟᱱᱟ ᱵᱚᱲᱥᱤᱝᱜᱟᱹᱨᱤᱭᱟᱹ ᱯᱚᱧᱪᱟᱭᱮᱛ ᱚᱯᱷᱤᱥ᱾ ᱥᱤᱭᱟᱹᱲᱤᱭᱟᱹ ᱠᱷᱚᱱ ᱱᱚᱛᱮ ᱫᱚ ᱦᱩᱭᱩᱜ ᱠᱟᱱᱟ ᱥᱤᱭᱟᱹᱲᱤᱭᱟᱹ᱾ ᱟᱪᱪᱷᱟ, ᱱᱚᱣᱟ ᱥᱤᱭᱟᱹᱲᱤᱭᱟᱹ ᱪᱟᱞᱟᱜ ᱦᱚᱨ ᱨᱮ ᱧᱮᱞ ᱵᱟᱵᱚᱱ, ᱱᱚᱣᱟ ᱦᱚᱨ ᱫᱚ ᱚᱠᱟ ᱵᱟᱜᱚᱨ ᱨᱮ ᱢᱮᱱᱟᱜᱼᱟ? ᱵᱟᱝ ᱫᱚ ᱢᱟᱥᱴᱚᱨ ᱠᱚ ᱦᱮᱡ ᱥᱮᱱ ᱫᱟᱲᱮᱭᱟᱜ, ᱵᱟᱝ ᱫᱚ ᱜᱤᱫᱽᱨᱟᱹ ᱠᱚ ᱦᱮᱡ ᱥᱮᱱ ᱫᱟᱲᱮᱭᱟᱜ ᱱᱚᱣᱟ ᱥᱠᱩᱞ ᱛᱮ᱾ ᱥᱟᱭᱠᱮᱞ ᱦᱚᱸ ᱵᱟᱝ ᱪᱟᱞᱟᱜᱼᱟ, ᱥᱮ ᱥᱮᱬᱟ ᱥᱮᱬᱟ ᱜᱟᱹᱰᱤ ᱠᱚᱫᱚ ᱦᱤᱡᱩᱜ ᱠᱟᱱ ᱜᱮᱭᱟ, ᱟᱫᱚᱢ ᱪᱤᱠᱟᱹᱭᱟ, ᱡᱚᱵᱚᱨᱫᱚᱥᱛ ᱦᱤᱡᱩᱜ ᱠᱟᱱᱟ᱾ ᱟᱪᱪᱷᱟ, ᱱᱚᱣᱟ ᱠᱚᱨᱮ, ᱱᱚᱣᱟ ᱦᱚᱨ ᱫᱚ ᱛᱚᱵᱮ ᱚᱠᱚᱭ ᱧᱮᱞᱟᱜᱼᱟ? ᱚᱸᱰᱮ ᱢᱤᱫᱴᱟᱝ ᱰᱷᱚᱰᱟ ᱵᱚᱱ ᱧᱮᱞ ᱠᱮᱜᱼᱟ, ᱱᱚᱜᱼᱚ ᱱᱚᱸᱰᱮ ᱢᱤᱫᱴᱟᱝ ᱰᱷᱚᱰᱟ ᱢᱮᱱᱟᱜᱼᱟ, ᱱᱚᱜᱼᱚᱭ ᱵᱚᱱ ᱧᱮᱞᱟ ᱚᱠᱟ ᱞᱮᱠᱟ ᱧᱮᱞᱚᱜ ᱠᱟᱱᱟ ᱱᱚᱣᱟ ᱰᱷᱚᱰᱟ, ᱦᱚᱨ ᱛᱤᱱᱟᱹᱝ ᱨᱮ ᱢᱮᱱᱟᱜᱼᱟ ᱟᱨ ᱰᱷᱚᱰᱟ ᱛᱤᱱᱟᱹᱝ ᱰᱷᱚᱰᱟ ᱟᱠᱟᱱᱟ, ᱱᱚᱣᱟ ᱦᱚᱸᱵᱚᱱ ᱧᱮᱞᱟ᱾ ᱛᱟᱨᱯᱚᱨᱮ ᱦᱟᱱᱟ ᱢᱟᱲᱟᱝ ᱥᱮᱫ ᱦᱟᱯᱮᱧ ᱪᱟᱞᱟᱜ ᱠᱟᱱᱟ, ᱢᱟᱲᱟᱝ ᱥᱮᱫ ᱤᱧ ᱫᱮᱠᱷᱟᱣ ᱟᱵᱚᱱ ᱠᱟᱱᱟ᱾ ᱱᱚᱣᱟ ᱢᱤᱫᱴᱟᱝ ᱵᱚᱱ ᱧᱮᱞᱟ, ᱱᱚᱣᱟ ᱢᱟ ᱵᱚᱱ ᱧᱮᱞ, ᱱᱚᱣᱟ ᱱᱚᱰᱮ ᱰᱷᱚᱰᱟ ᱟᱠᱟᱱᱟ᱾ ᱫᱟᱜ ᱡᱩᱫᱤ ᱚᱱᱟ ᱠᱮᱱᱟᱞ ᱠᱟᱱᱟ, ᱱᱚᱣᱟ ᱢᱮᱱᱟᱜᱼᱟ, ᱠᱮᱱᱟᱞ ᱛᱮ ᱦᱟᱱᱛᱮ ᱫᱟᱜ ᱪᱟᱞᱟᱜᱼᱟ, ᱚᱸᱰᱮ ᱚᱱᱮ ᱪᱮᱫ ᱟᱠᱚᱴᱟᱜ ᱠᱚ ᱵᱮᱱᱟᱣ ᱟᱠᱟᱫᱼᱟ, ᱚᱱᱟ ᱟᱠᱚᱴᱟᱜ ᱠᱚ ᱵᱮᱱᱟᱣ ᱟᱠᱟᱫᱼᱟ᱾ ᱟᱪᱪᱷᱟ, ᱚᱸᱰᱮ ᱫᱟᱜ ᱟᱠᱚᱴ ᱞᱮᱱᱠᱷᱟᱱ ᱱᱚᱣᱟ ᱠᱚᱨᱮ ᱱᱟᱛᱮ ᱢᱟ ᱵᱟᱹᱫᱽ ᱢᱮᱱᱟᱜᱼᱟ, ᱦᱟᱸᱰᱮ ᱵᱚᱱ ᱧᱮᱞ ᱫᱟᱲᱮᱭᱟᱜ ᱠᱟᱱᱟ᱾ ᱟᱫᱚ ᱱᱚᱣᱟ ᱠᱚᱨᱮ ᱫᱟᱜ ᱡᱚᱠᱷᱚᱱ ᱱᱚᱣᱟ ᱫᱟᱜ ᱫᱤᱱ ᱦᱤᱡᱩᱜᱼᱟ, ᱱᱚᱣᱟ ᱠᱚᱨᱮ ᱫᱟᱜ ᱯᱮᱨᱮᱡ ᱞᱮᱱᱠᱷᱟᱱ ᱟᱫᱚ ᱱᱚᱣᱟ ᱥᱚᱲᱚᱠ ᱨᱮᱱᱟᱜ ᱚᱵᱚᱥᱛᱷᱟ ᱪᱮᱫ ᱞᱮᱠᱟ ᱛᱟᱦᱮᱱᱟ, ᱚᱱᱟ ᱦᱚᱸ ᱱᱤᱡᱮ ᱠᱚᱛᱮ ᱦᱚᱸ ᱵᱚᱱ ᱟᱭ ᱩᱢᱟᱹᱱ ᱢᱟ᱾ ᱛᱚ ᱱᱚᱣᱟ ᱪᱮᱫ ᱞᱮᱠᱟ ᱠᱷᱟᱱ ᱜᱟᱱᱚᱜᱼᱟ, ᱱᱤᱛ ᱫᱷᱟᱹᱨᱤᱡ ᱚᱠᱚᱭ ᱦᱚᱸ ᱵᱟᱠᱚ ᱧᱮᱞᱟᱜ ᱠᱟᱱᱟ᱾ ᱧᱮᱞ ᱢᱟ, ᱱᱚᱜᱼᱚ ᱱᱚᱸᱰᱮ ᱢᱤᱫᱴᱟᱝ ᱱᱚᱣᱟ ᱰᱷᱚᱰᱟ ᱵᱚᱱ ᱧᱮᱞᱮᱫᱼᱟ᱾ ᱱᱚᱣᱟ ᱢᱤᱫᱴᱟᱝ ᱰᱷᱚᱰᱟ ᱛᱤᱱᱟᱹᱝ ᱢᱩᱨᱩᱢ ᱩᱵ ᱞᱮᱱᱟ ᱚᱠᱚᱭ ᱵᱟᱲᱟᱭᱟ᱾ ᱟᱫᱚ ᱚᱠᱚᱭ ᱠᱚ ᱩᱵ ᱞᱮᱜᱼᱟ ᱩᱱᱠᱩ ᱜᱮᱠᱚ ᱞᱟᱹᱭ ᱫᱟᱲᱮᱭᱟᱜᱼᱟ, ᱠᱤᱱᱛᱩ ᱜᱟᱹᱰᱤ ᱯᱟᱨᱚᱢᱚᱜ ᱡᱚᱠᱷᱚᱱ ᱚᱱᱟ ᱦᱟᱥᱟ ᱜᱮ ᱚᱱᱟ ᱚᱰᱚᱠ ᱟᱠᱟᱱᱟ, ᱯᱟᱞᱮ ᱵᱚᱱ ᱧᱮᱞ ᱫᱟᱲᱮᱭᱟᱜ ᱠᱟᱱᱟ, ᱢᱟᱱᱮ ᱯᱩᱸᱰ ᱯᱩᱸᱰ᱾ ᱛᱟᱨᱯᱚᱨᱮ ᱱᱚᱰᱮ ᱦᱚᱸ ᱱᱚᱜᱼᱚᱭ ᱰᱷᱚᱰᱟ ᱢᱮᱱᱟᱜᱼᱟ᱾ ᱛᱟᱨᱯᱚᱨᱮ ᱚᱱᱠᱟᱜᱮ ᱢᱟᱲᱟᱝ ᱥᱮᱫ ᱨᱮᱦᱚᱸ ᱚᱱᱠᱟᱜᱮ ᱰᱷᱚᱰᱟ ᱢᱮᱱᱟᱜᱼᱟ᱾ ᱚᱸᱰᱮ ᱵᱚᱱ ᱧᱮᱞ ᱫᱟᱲᱮᱭᱟᱜᱼᱟ ᱢᱟ, ᱱᱚᱜᱼᱚᱭ ᱠᱚ, ᱦᱟᱱᱮ ᱠᱚ᱾ ᱛᱚᱵᱮ ᱱᱚᱣᱟ ᱰᱷᱚᱰᱟ ᱚᱠᱚᱭ ᱵᱷᱟᱛᱟᱣᱟ? ᱩᱱᱟᱹᱝ ᱠᱷᱟᱡᱽᱱᱟ ᱮᱢᱚᱜ ᱠᱟᱱᱟ, ᱦᱚᱨ ᱞᱟᱹᱜᱤᱫ ᱥᱚᱨᱠᱟᱨ ᱩᱱᱟᱹᱝ ᱮ ᱥᱩᱵᱤᱫᱷᱟᱹᱭᱮᱫᱼᱟ, ᱢᱮᱱᱠᱷᱟᱱ ᱚᱠᱚᱭ ᱠᱷᱟᱹᱛᱤᱨ ᱛᱮᱦᱮᱧ ᱱᱚᱣᱟ ᱦᱚᱨ ᱱᱚᱝᱠᱟ ᱢᱮᱱᱟᱜᱼᱟ? ᱤᱧ ᱦᱚᱸ ᱵᱟᱹᱧ ᱵᱟᱰᱟᱭᱟ, ᱟᱯᱮ ᱮᱱᱟ ᱯᱮ ᱞᱟᱹᱭ ᱫᱟᱲᱮᱭᱟᱜᱼᱟ᱾ ᱚᱠᱚᱭ ᱯᱨᱚᱥᱟᱥᱚᱱ ᱢᱮᱱᱟᱭᱟ, ᱩᱱᱤ ᱯᱨᱚᱥᱟᱥᱚᱱ ᱦᱚᱧ ᱢᱮᱛᱟᱭᱟ, ᱡᱟᱦᱟᱸ ᱱᱚᱣᱟ ᱦᱚᱨ ᱦᱤᱡᱩᱜ ᱥᱮᱱᱚᱜ ᱞᱟᱹᱜᱤᱫ ᱡᱟᱦᱟᱸ ᱛᱤᱱᱟᱹᱜ ᱠᱷᱚᱨᱪᱚ ᱞᱮᱱᱟ, ᱤᱱᱟᱹ ᱠᱷᱚᱨᱪᱚ ᱛᱮᱜᱮ ᱦᱩᱱᱟᱹᱝ ᱜᱟᱱ ᱠᱚᱜᱼᱟ ᱯᱟᱞᱮ᱾ ᱢᱮᱱᱠᱷᱟᱱ ᱱᱚᱣᱟ ᱨᱮᱫᱚ ᱮᱛᱟᱝ ᱮᱛᱟᱝ ᱢᱩᱨᱩᱢ ᱮᱢ ᱠᱟᱛᱮ ᱯᱟᱞᱮ ᱱᱚᱣᱟ ᱫᱚᱠᱚ ᱱᱚᱝᱠᱟ ᱟᱠᱟᱫᱼᱟ᱾ ᱪᱮᱫᱟᱜ ᱥᱮ ᱱᱚᱛᱮ ᱠᱷᱚᱱ ᱫᱟᱜ ᱦᱤᱡᱩᱜᱼᱟ, ᱱᱚᱣᱟ ᱫᱷᱟᱨᱮ ᱯᱟᱨᱚᱢᱚᱜᱼᱟ᱾ ᱱᱚᱣᱟ ᱰᱷᱚᱰᱟ ᱠᱚ ᱢᱟᱥᱮ ᱧᱮᱞᱚᱜ ᱠᱟᱱ ᱫᱚ, ᱚᱠᱟ ᱞᱮᱠᱟ ᱠᱷᱟᱱ ᱱᱚᱣᱟ ᱵᱷᱟᱛᱟᱜᱼᱟ᱾ ᱱᱚᱛᱮ ᱵᱟᱹᱫᱽ ᱥᱮᱱ ᱪᱟᱞᱟᱣ ᱮᱱᱟ, ᱱᱚᱰᱮ ᱠᱷᱚᱱ ᱱᱟᱛᱮ ᱫᱚ ᱫᱟᱜ ᱫᱚ ᱵᱟᱝ ᱪᱟᱞᱟᱣ ᱫᱟᱲᱮᱭᱟᱜᱼᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱚᱱᱟ ᱫᱷᱟᱨᱮ ᱫᱷᱟᱨᱮ ᱛᱮ ᱠᱮᱱᱟᱞ ᱢᱮᱱᱟᱜᱼᱟ᱾ ᱛᱚ ᱠᱮᱱᱟᱞ ᱫᱚ ᱱᱚᱝᱠᱟ ᱛᱮ ᱪᱟᱞᱟᱣ ᱮᱱᱟ, ᱚᱱᱟ ᱦᱟᱯᱮ ᱠᱟᱹᱴᱤᱡ ᱵᱚᱱ ᱧᱮᱞ ᱛᱟᱨᱟ ᱧᱚᱜ ᱠᱟᱜᱼᱟ᱾ ᱠᱮᱱᱟᱞ ᱦᱚᱸ ᱱᱚᱰᱮ ᱱᱚᱣᱟ ᱛᱮ ᱫᱟᱜ ᱦᱤᱡᱩᱜᱼᱟ, ᱱᱚᱝᱠᱟ ᱛᱮ ᱱᱚᱜᱼᱚᱭ ᱵᱚᱱ ᱧᱮᱞᱮᱜᱼᱟ᱾ ᱰᱷᱚᱰᱟ ᱫᱚ ᱱᱚᱝᱠᱟ ᱛᱮ ᱛᱟᱦᱮᱸᱭᱮᱱᱟ, ᱱᱚᱰᱮ ᱫᱚᱢᱮ ᱢᱟᱨᱟᱝ ᱰᱷᱚᱰᱟ ᱢᱮᱱᱟᱜᱼᱟ᱾ ᱚᱱᱟ ᱞᱟᱹᱜᱤᱫ ᱫᱟᱜ ᱪᱟᱞᱟᱜ ᱞᱟᱹᱜᱤᱫ ᱠᱮᱱᱟᱞ ᱫᱚ ᱱᱚᱜᱼᱚ ᱱᱚᱛᱮ ᱨᱮ ᱚᱞᱜᱟᱛᱮ ᱱᱚᱜᱼᱚᱭ ᱵᱮᱱᱟᱣ ᱮᱱᱟ᱾ ᱦᱟᱱᱮ ᱦᱟᱱᱠᱟᱛᱮ ᱦᱟᱱᱮ ᱪᱟᱞᱟᱣ ᱮᱱᱟ, ᱚᱱᱟ ᱠᱮᱱᱟᱞ᱾ ᱟᱫᱚ ᱚᱱᱟ ᱫᱚ ᱦᱟᱱᱛᱮ ᱪᱟᱞᱟᱜᱼᱟ ᱫᱟᱜ᱾ ᱟᱪᱪᱷᱟ, ᱱᱚᱰᱮ ᱡᱩᱫᱤ ᱫᱟᱜ ᱛᱚᱸᱵᱟᱜᱼᱟ, ᱛᱚᱵᱮ ᱱᱚᱣᱟ ᱰᱷᱚᱰᱟ ᱫᱚ ᱪᱮᱫᱟᱜ ᱵᱟᱝ ᱞᱚᱯᱚᱨ ᱞᱚᱯᱚᱨᱚᱜᱼᱟ? ᱪᱮᱫᱟᱜ ᱵᱟᱝ ᱫᱷᱟᱥᱠᱟᱜᱼᱟ? ᱱᱟᱣᱟ ᱯᱟᱴᱟ ᱫᱷᱟᱥᱠᱟᱜᱼᱟ᱾ ᱫᱷᱟᱥᱠᱟᱣ ᱞᱮᱱᱠᱷᱟᱱ ᱟᱫᱚ ᱵᱚᱱ ᱢᱮᱱᱟ, ᱵᱟᱝᱟ, ᱫᱟᱜ ᱛᱮᱜᱮ ᱩᱱ ᱡᱳᱨᱮ ᱫᱟᱜ ᱠᱮᱫ ᱛᱮ ᱱᱚᱣᱟ ᱫᱚᱭ ᱱᱚᱝᱠᱟ ᱠᱮᱜᱼᱟ᱾ ᱡᱟᱣ ᱥᱮᱫᱟᱭ ᱫᱚ ᱱᱚᱣᱟ ᱛᱮ ᱫᱟᱜ ᱦᱤᱡᱩᱜ ᱠᱟᱱ ᱛᱟᱦᱮᱸᱫ, ᱠᱤᱱᱛᱩ ᱵᱟᱹᱫᱽ ᱨᱮᱱ ᱪᱮᱛᱟᱱ ᱯᱟᱦᱴᱟ ᱨᱮᱱ ᱪᱟᱹᱥᱤ ᱫᱚ ᱫᱟᱜ ᱵᱟᱠᱚ ᱧᱟᱢᱮᱫ ᱛᱟᱦᱮᱸᱫ᱾ ᱠᱤᱱᱛᱩ ᱚᱱᱟ ᱠᱷᱟᱹᱛᱤᱨ ᱩᱱᱤ ᱠᱮᱱᱟᱞᱮ ᱵᱮᱱᱟᱣ ᱠᱮᱜᱼᱟ ᱫᱚ, ᱠᱤᱱᱛᱩ ᱦᱟᱸᱰᱮ ᱫᱚ ᱚᱱᱟ ᱰᱷᱚᱰᱟ ᱠᱮᱜᱼᱟᱭ, ᱤᱱᱟᱹ ᱯᱚᱨᱮ ᱱᱚᱛᱮ ᱨᱮᱫᱚᱭ ᱩᱥᱩᱞ ᱥᱮᱫ ᱛᱮ ᱠᱮᱱᱟᱞ ᱫᱚ ᱤᱫᱤ ᱠᱮᱜᱼᱟ᱾ ᱛᱚᱵᱮ ᱱᱚᱣᱟ ᱰᱷᱚᱰᱟ ᱛᱤᱥᱚᱜ ᱵᱷᱟᱛᱟᱜᱼᱟ? ᱥᱮ ᱱᱚᱣᱟ ᱫᱚ ᱱᱟᱣᱟ ᱜᱮ ᱦᱩᱭ ᱟᱠᱟᱱ? ᱱᱚᱣᱟ ᱢᱟ ᱥᱤᱛᱩᱝ ᱫᱤᱱ ᱠᱟᱱ, ᱱᱚᱣᱟ ᱢᱟ ᱱᱚᱝᱠᱟ ᱵᱟᱝ ᱰᱷᱚᱰᱟᱜᱼᱟ ᱦᱩᱱᱟᱹᱝ᱾ ᱰᱷᱚᱰᱟᱭᱮᱱᱟ ᱪᱮᱫ ᱞᱮᱠᱟᱨᱮ? ᱚᱱᱟ ᱟᱵᱚ ᱦᱚᱸᱵᱚᱱ ᱧᱮᱞ ᱥᱟᱸᱜᱮ ᱢᱟ, ᱠᱚᱢᱮᱱᱴ ᱠᱟᱛᱮ ᱵᱚᱱ ᱞᱟᱹᱭ ᱢᱟ᱾ ᱱᱚᱜᱼᱚ ᱱᱚᱝᱠᱟᱛᱮ ᱱᱚᱣᱟ ᱯᱟᱭᱤᱯ ᱪᱟᱞᱟᱣ ᱟᱠᱟᱱᱟ, ᱚᱱᱟ ᱯᱟᱭᱤᱯ ᱨᱮᱱᱟᱜ ᱫᱟᱜ ᱛᱤᱥᱚᱜ ᱦᱤᱡᱩᱜᱼᱟ? ᱢᱟᱲᱟᱝ ᱟᱜ ᱵᱷᱤᱰᱤᱭᱳ ᱨᱮᱦᱚᱸᱧ ᱞᱟᱹᱭ ᱞᱮᱜᱼᱟ, ᱟᱨ ᱱᱤᱭᱟᱹ ᱫᱷᱟᱣ ᱦᱚᱸᱧ ᱞᱟᱹᱭᱮᱜᱼᱟ, ᱠᱟᱹᱢᱤ ᱪᱟᱹᱞᱩ ᱟᱠᱟᱱᱟ ᱚᱵᱚᱥᱥᱚ᱾ ᱟᱫᱚ ᱩᱱᱠᱩᱣᱟᱜ ᱴᱚᱞᱟ ᱦᱚᱲ ᱠᱚᱣᱟᱜ ᱞᱟᱹᱭ ᱠᱟᱛᱷᱟ, ᱠᱤᱪᱷᱤ ᱜᱟᱱ ᱦᱚᱲ ᱠᱚᱣᱟᱜ ᱞᱟᱹᱭ ᱠᱟᱛᱷᱟ ᱫᱚ ᱚᱱᱟ ᱥᱤᱢᱮᱱᱴ ᱠᱟᱹᱢᱤ, ᱵᱟᱹᱞᱤ ᱜᱩᱰᱤ ᱠᱟᱹᱢᱤ ᱦᱩᱭᱩᱜ ᱠᱟᱱᱟ, ᱢᱮᱱᱠᱷᱟᱱ ᱚᱱᱟ ᱨᱮᱫᱚ ᱫᱟᱜ ᱵᱟᱠᱚ ᱮᱢᱟᱜ ᱠᱟᱱᱟ᱾ ᱮᱠᱮᱱ ᱵᱚᱝᱜᱟᱲᱤ ᱦᱚᱲ ᱠᱚ ᱠᱟᱹᱢᱤ ᱠᱟᱱᱟ, ᱵᱮᱝᱜᱚᱞ ᱨᱮᱱ ᱦᱚᱲ ᱦᱮᱡ ᱠᱟᱛᱮ ᱠᱚ ᱠᱟᱹᱢᱤ ᱠᱟᱱᱟ᱾ ᱱᱚᱜᱼᱚᱭ ᱵᱚᱱ ᱧᱮᱞᱟ, ᱰᱷᱚᱰᱟ ᱫᱚ ᱱᱚᱝᱠᱟ ᱛᱮ ᱛᱟᱦᱮᱸᱭᱮᱱᱟ, ᱠᱮᱱᱟᱞ ᱫᱚ ᱦᱟᱱᱟ ᱪᱮᱛᱟᱱ ᱪᱮᱛᱟᱱ ᱛᱮ ᱛᱟᱦᱮᱸᱭᱮᱱᱟ᱾ ᱡᱮᱢᱚᱱ ᱱᱟᱯᱟᱭ ᱠᱟᱛᱷᱟ ᱜᱮ, ᱚᱱᱟ ᱰᱷᱚᱰᱟ ᱦᱚᱸ ᱱᱟᱥᱮᱱᱟᱜ ᱯᱮᱨᱮᱡ ᱧᱚᱜ ᱞᱮᱠᱷᱟᱱ ᱟᱨ ᱠᱟᱹᱴᱤᱡ ᱫᱟᱜ ᱚᱸᱰᱮ ᱵᱟᱝ ᱛᱚᱸᱵᱟᱜᱼᱟ, ᱵᱟᱝ ᱛᱚᱸᱵᱟ ᱠᱟᱛᱮ ᱱᱚᱣᱟ ᱠᱮᱱᱟᱞ ᱛᱮ ᱦᱮᱡ ᱠᱟᱛᱮ ᱱᱚᱣᱟ ᱫᱷᱟᱨᱮ ᱛᱮ ᱪᱟᱞᱟᱜᱼᱟ ᱱᱟᱛᱮ᱾ ᱢᱟ, ᱟᱯᱮ ᱞᱟᱹᱭ ᱯᱮ, ᱱᱚᱣᱟ ᱫᱚ ᱚᱠᱟ ᱵᱟᱜᱟᱣ ᱵᱮᱱᱟᱣ ᱟᱠᱟᱱᱟ ᱟᱨ ᱱᱚᱣᱟ ᱦᱚᱨ ᱛᱤᱥᱚᱜ ᱵᱮᱱᱟᱜ ᱢᱟ ᱵᱮᱥ ᱴᱷᱤᱠ?